ᱟᱹᱰᱤ ᱵᱤᱪᱤᱛᱨᱚ ᱦᱚᱲ ᱠᱟᱱᱟ ᱵᱚ᱾ ᱡᱮᱭᱥᱮ ᱮᱱᱮᱡ ᱥᱮᱨᱮᱧ ᱛᱩᱢᱫᱟᱜ ᱴᱟᱢᱟᱠ, ᱡᱟᱦᱟᱸ ᱟᱹᱛᱩ ᱨᱮᱜᱮ ᱪᱮ ᱡᱟᱦᱟᱸ ᱨᱮᱜᱮᱢ ᱥᱟᱢᱟᱝ ᱠᱮᱜᱼᱟ ᱮᱱᱮᱡ ᱥᱮᱨᱮᱧ ᱛᱩᱢᱫᱟᱜ ᱴᱟᱢᱟᱠ, ᱡᱮᱛᱮ ᱦᱚᱲ ᱠᱚ ᱮᱱᱮᱡ, ᱡᱮᱛᱮ ᱦᱚᱲ ᱠᱚ ᱞᱩᱦᱩᱠᱟ᱾ ᱢᱟᱱᱮ ᱩᱱᱤ ᱚᱴᱳᱢᱮᱴᱤᱠ ᱩᱱᱤᱭᱟᱜ ᱦᱚᱲᱢᱚ ᱦᱤᱞᱟᱹᱜᱼᱟ᱾ ᱵᱟᱯᱮ ᱵᱩᱡᱷᱟᱹᱣᱮᱫᱼᱟ? ᱢᱟᱱᱮ ᱛᱩᱢᱫᱟᱜ ᱴᱟᱢᱟᱠ ᱮᱱᱮᱡ ᱥᱮᱨᱮᱧ ᱨᱮᱭᱟᱜ ᱠᱟᱛᱷᱟ ᱨᱟᱠᱟᱵᱚᱜᱼᱟ ᱥᱮ, ᱡᱮᱛᱮ ᱦᱚᱲ ᱠᱚ ᱮᱱᱮᱡᱟ, ᱰᱟᱭᱨᱮᱠᱴ ᱦᱚᱸ ᱤᱱᱰᱟᱭᱨᱮᱠᱴ᱾ ᱛᱚ ᱱᱚᱣᱟ ᱢᱤᱫᱴᱟᱝ ᱟᱹᱰᱤ ᱜᱟᱡᱟᱵ ᱯᱷᱮᱱᱳᱢᱮᱱᱟ ᱠᱟᱱᱟ, ᱢᱟᱱᱮ ᱱᱚᱣᱟ ᱫᱚ ᱯᱚᱡᱤᱴᱤᱵᱷᱞᱤ ᱧᱮᱞ ᱢᱟ, ᱵᱟᱹᱲᱤᱡ ᱫᱚ ᱵᱟᱝ ᱠᱟᱱᱟ᱾ ᱢᱟᱱᱮ ᱚᱱᱟ ᱨᱩ ᱨᱟᱦᱟ, ᱮᱱᱮᱡ ᱥᱮᱨᱮᱧ ᱚᱱᱠᱟ ᱡᱩᱜᱽ ᱡᱩᱜᱽ ᱠᱷᱚᱱ ᱵᱚ ᱪᱮᱫ ᱟᱠᱟᱫᱼᱟ ᱥᱮ, ᱮᱦᱚᱵ ᱟᱠᱟᱱ ᱠᱷᱟᱱ ᱦᱩᱰᱤᱧ ᱜᱤᱫᱽᱨᱟᱹ ᱦᱚᱸᱠᱚ ᱞᱩᱦᱩᱠᱟ, ᱚᱠᱟ ᱨᱮᱠᱚ ᱴᱨᱮᱱᱤᱝᱚᱜᱼᱟ᱾ ᱛᱟᱦᱞᱮ ᱜᱟᱡᱟᱵ ᱢᱤᱫᱴᱟᱝ, ᱢᱟᱱᱮ ᱚᱱᱟ ᱥᱚᱢᱟᱡᱽ ᱢᱤᱫ ᱞᱮᱠᱟᱱᱟᱜ ᱛᱟᱨ ᱛᱮ ᱚᱱᱟᱭ ᱛᱚᱞ ᱟᱠᱟᱫ᱾ ᱟᱨ ᱵᱟᱠᱚ ᱞᱟᱸᱜᱟᱜᱼᱟ ᱚᱱᱟ ᱨᱮ, ᱜᱚᱴᱟ ᱧᱤᱫᱟᱹ ᱠᱚ ᱮᱱᱮᱡ᱾ ᱡᱟᱹᱯᱤᱫ ᱦᱚᱸ ᱵᱟᱭ ᱦᱤᱡᱩᱜ, ᱨᱮᱸᱜᱮᱡ ᱦᱚᱸ ᱵᱟᱝ ᱦᱤᱡᱩᱜ᱾ ᱛᱚ ᱡᱮᱭᱥᱮ ᱱᱚᱣᱟ ᱢᱮᱱᱟᱜᱼᱟ, ᱱᱮᱛᱟᱨ ᱠᱚᱲᱟ ᱠᱚᱢ ᱧᱮᱞ ᱠᱚᱣᱟ ᱵᱚᱞ ᱮᱱᱮᱡ, ᱥᱟᱞᱟ ᱦᱩᱰᱤᱧ ᱦᱩᱰᱤᱧ ᱜᱤᱫᱽᱨᱟᱹ, ᱵᱟᱝᱜᱟᱞᱤ, ᱵᱤᱦᱟᱨᱤ, ᱩᱰᱤᱭᱟ ᱵᱚᱞ ᱮᱱᱮᱡ ᱠᱚ ᱵᱟᱹᱜᱤ ᱠᱮᱜᱼᱟ᱾ ᱥᱟᱱᱛᱟᱲ ᱴᱟᱺᱰᱤ ᱨᱮᱜᱮᱢ ᱧᱮᱞ ᱠᱚᱣᱟ, ᱟᱹᱰᱤ ᱥᱚᱠᱛᱚ ᱵᱚᱞ ᱠᱚ ᱮᱱᱮᱡ᱾ ᱫᱟᱠᱟ ᱨᱮᱸᱜᱮᱡ ᱠᱚ ᱟᱨᱦᱚᱸ ᱫᱟᱠᱟ ᱡᱚᱢ ᱠᱚ ᱥᱮᱱᱚᱜ, ᱡᱚᱢᱟᱠᱚ ᱟᱨᱦᱚᱸ ᱴᱟᱺᱰᱤ ᱨᱮᱠᱚ ᱦᱤᱡᱩᱜᱼᱟ᱾ ᱛᱚ ᱮᱱᱮᱡ ᱥᱮᱨᱮᱧ, ᱵᱚᱞ ᱮᱱᱮᱡ, ᱚᱱᱠᱟᱜᱮ ᱯᱟᱛᱟ ᱫᱟᱬᱟᱱ, ᱰᱨᱟᱢᱟ ᱧᱮᱞ, ᱨᱟᱹᱥᱠᱟᱹ ᱨᱚᱢᱚᱡᱽ, ᱱᱚᱣᱟ ᱞᱟᱹᱜᱤᱫ ᱛᱮᱫᱚ ᱚᱞᱚᱜ ᱯᱟᱲᱦᱟᱣ ᱦᱚᱸ ᱵᱟᱭ ᱞᱟᱹᱠᱛᱤᱜᱼᱟ᱾ ᱡᱮᱛᱮ ᱜᱮᱵᱚ ᱚᱞ ᱯᱟᱲᱦᱟᱣ ᱟᱠᱟᱱᱟ᱾ ᱢᱟᱱᱮ ᱚᱱᱟ ᱨᱮᱭᱟᱜ ᱚᱞ ᱯᱟᱲᱦᱟᱣ ᱫᱚ ᱚᱴᱳᱢᱮᱴᱤᱠ ᱵᱚᱦᱚᱜ ᱨᱮ ᱟᱹᱫᱤᱵᱟᱹᱥᱤᱭᱟᱜ ᱫᱚ ᱢᱮᱱᱟᱜᱼᱟ᱾ ᱚᱸᱰᱮ ᱫᱚ ᱟᱢ ᱛᱤᱱᱟᱹᱜ ᱮᱢ ᱚᱞ ᱯᱟᱲᱦᱟᱣ ᱟᱠᱟᱱᱟ, ᱩᱱᱟᱹᱜ ᱵᱮᱥᱮᱢ ᱮᱱᱮᱡ ᱥᱮᱨᱮᱧᱮᱜᱼᱟ, ᱚᱱᱟ ᱨᱮᱭᱟᱜ ᱫᱚ ᱢᱟᱢᱞᱟ ᱫᱚ ᱵᱟᱹᱱᱩᱜᱼᱟ᱾ ᱛᱚ ᱱᱚᱣᱟ ᱠᱟᱛᱷᱟ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱜᱮ ᱱᱚᱝᱠᱟᱱᱟᱜ ᱢᱟᱢᱞᱟ ᱢᱮᱱᱟᱜᱼᱟ᱾ ᱟᱫᱚ ᱟᱵᱚ ᱥᱟᱢᱟᱝ ᱨᱮ ᱱᱤᱛ ᱫᱚ ᱪᱤᱱᱛᱟᱹ ᱨᱮᱭᱟᱜ ᱢᱟᱢᱞᱟ ᱫᱚ ᱱᱚᱣᱟ ᱠᱟᱱᱟ ᱡᱮ ᱜᱚᱴᱟ ᱟᱵᱚᱨᱮᱱ ᱠᱩᱲᱤ ᱠᱚ ᱞᱟᱢᱴᱟᱭᱮᱫ ᱠᱚᱣᱟ, ᱜᱚᱡᱮᱫ ᱠᱚᱣᱟ, ᱠᱚᱲᱟ ᱠᱚ ᱵᱚᱦᱚᱜ ᱨᱮᱠᱚ ᱡᱚᱨᱮᱭᱟᱵᱚ ᱠᱟᱱᱟ, ᱜᱚᱴᱟ ᱫᱤᱥᱚᱢ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱨᱮᱡᱮᱫ ᱠᱚᱣᱟ᱾ ᱤᱡᱽᱡᱚᱛ ᱠᱚ ᱨᱮᱡᱮᱫ ᱠᱚᱣᱟ, ᱟᱵᱟᱫᱤ ᱠᱚᱢ ᱪᱟᱵᱟᱜ ᱠᱟᱱᱟ᱾ ᱟᱨ ᱥᱚᱝᱵᱤᱫᱷᱟᱱ ᱨᱮ ᱩᱱᱟᱹᱜ ᱜᱟᱱ ᱡᱩᱲᱩ ᱠᱚ ᱮᱢ ᱟᱠᱟᱫ ᱠᱚᱣᱟ, ᱚᱠᱟ ᱦᱚᱸ ᱵᱟᱭ ᱥᱟᱨᱮᱡᱚᱜ ᱠᱟᱱᱟ᱾ ᱚᱱᱟ ᱨᱮᱭᱟᱜ ᱪᱤᱱᱛᱟᱹ ᱫᱚ ᱚᱞᱚᱜ ᱯᱟᱲᱦᱟᱜ ᱦᱚᱲᱟᱜ ᱦᱚᱸ ᱵᱟᱹᱱᱩᱜᱼᱟ᱾ ᱱᱚᱜᱼᱚ ᱱᱚᱰᱮ ᱢᱟᱱᱮ ᱪᱤᱱᱛᱟᱹ ᱨᱮᱭᱟᱜ ᱠᱟᱛᱷᱟ᱾ ᱱᱚᱰᱮ ᱫᱚ ᱢᱩᱨᱩᱠ ᱵᱟᱝ ᱚᱞ ᱯᱟᱲᱦᱟᱣᱤᱡ, ᱯᱮᱯᱟᱨ ᱵᱟᱭ ᱯᱟᱲᱦᱟᱣᱮᱜᱼᱟ, ᱴᱤᱵᱷᱤ ᱵᱟᱭ ᱧᱮᱞᱮᱜᱼᱟ, ᱩᱱᱤ ᱢᱟ ᱵᱟᱭ ᱵᱟᱰᱟᱭ ᱜᱮᱭᱟ᱾ ᱞᱮᱠᱤᱱ ᱟᱹᱰᱤ ᱥᱟᱸᱜᱮ ᱦᱚᱲ ᱱᱤᱛ ᱟᱵᱚᱨᱮᱱ ᱚᱞᱚᱜ ᱯᱟᱲᱦᱟᱜ ᱠᱟᱱᱟ ᱠᱚ, ᱟᱹᱰᱤ ᱥᱟᱸᱜᱮ ᱦᱚᱲ ᱱᱚᱠᱨᱤ ᱠᱚ ᱧᱟᱢ ᱠᱮᱜᱼᱟ, ᱦᱟᱡᱟᱨ ᱦᱟᱡᱟᱨ ᱰᱟᱠᱛᱟᱨ, ᱤᱧᱡᱤᱱᱤᱭᱟᱨ, ᱚᱯᱷᱤᱥᱟᱨ ᱟᱵᱚᱨᱮᱱ ᱢᱮᱱᱟᱜ ᱠᱚᱣᱟ᱾ ᱞᱮᱠᱤᱱ ᱱᱚᱣᱟ ᱨᱮᱭᱟᱜ ᱪᱤᱱᱛᱟᱹ ᱫᱚ ᱵᱟᱭ ᱯᱟᱥᱱᱟᱜ ᱠᱟᱱᱟ ᱥᱚᱢᱟᱡᱽ ᱨᱮ᱾ ᱟᱫᱚ ᱤᱱᱟᱹ ᱠᱷᱟᱱ ᱮᱱᱮᱡ ᱮᱱᱮᱡ ᱛᱮᱜᱮ ᱵᱚ ᱜᱩᱡᱩᱜᱼᱟ ᱱᱟᱦᱟᱜ, ᱵᱚᱞ ᱮᱱᱮᱡ ᱛᱮᱦᱚᱸ ᱟᱨ ᱱᱚᱣᱟ ᱫᱚᱝ ᱞᱟᱜᱽᱬᱮ ᱛᱮ ᱟᱨ ᱯᱟᱛᱟ ᱫᱟᱬᱟᱱ ᱛᱮ᱾ ᱟᱨ ᱱᱚᱣᱟ ᱠᱚ ᱵᱟᱝ ᱵᱩᱡᱷᱟᱹᱣᱟ ᱡᱟᱦᱟᱸᱭ ᱥᱚᱢᱟᱡᱽ, ᱩᱱᱤ ᱫᱚ ᱪᱮᱫ ᱞᱮᱠᱟᱨᱮ ᱵᱟᱧᱪᱟᱜᱼᱟ? ᱫᱷᱚᱨᱚᱢ ᱵᱟᱧᱪᱟᱣ ᱠᱟᱛᱷᱟ ᱟᱹᱛᱩ ᱨᱮ ᱵᱟᱭ ᱜᱟᱞᱢᱟᱨᱟᱜᱼᱟ, ᱠᱩᱬᱵᱤ ᱠᱚ ᱟᱹᱫᱤᱵᱟᱹᱥᱤᱜ ᱠᱟᱱᱟ ᱠᱚ, ᱚᱱᱟ ᱵᱟᱭ ᱜᱟᱞᱢᱟᱨᱟᱜᱼᱟ᱾ ᱚᱞ ᱯᱟᱲᱦᱟᱣ ᱠᱟᱛᱮ ᱜᱤᱫᱽᱨᱟᱹ ᱱᱚᱠᱨᱤ ᱵᱟᱠᱚ ᱧᱟᱢᱮᱜᱼᱟ, ᱚᱱᱟ ᱵᱟᱵᱚ ᱜᱟᱞᱢᱟᱨᱟᱣ ᱠᱟᱱᱟ᱾ ᱟᱫᱚ ᱱᱚᱜᱼᱚᱭ ᱡᱮ ᱯᱚᱨᱤᱥᱛᱷᱤᱛᱤ, ᱱᱚᱣᱟ ᱠᱷᱚᱡ ᱪᱮᱫ ᱞᱮᱠᱟ ᱨᱮᱵᱚ ᱚᱰᱚᱠᱚᱜᱼᱟ, ᱱᱚᱣᱟ ᱪᱮᱫ ᱞᱮᱠᱟ ᱨᱮᱵᱚ ᱡᱤᱛᱠᱟᱹᱨᱟ? ᱢᱟᱨᱟᱝ ᱠᱚᱥᱪᱮᱱ ᱠᱟᱱᱟ ᱪᱮ ᱵᱟᱝ? ᱢᱟᱱᱮ ᱜᱩᱡᱩᱜ ᱠᱟᱹᱢᱤ ᱫᱚ ᱨᱟᱹᱥᱠᱟᱹ ᱛᱮᱵᱚ ᱠᱟᱹᱢᱤ ᱠᱟᱱᱟ᱾ ᱪᱮᱫ ᱠᱟᱱᱟ ᱜᱩᱡᱩᱜ ᱠᱟᱹᱢᱤ? ᱥᱚᱠᱛᱚ ᱮᱱᱮᱡ ᱥᱮᱨᱮᱧ ᱢᱮ, ᱥᱚᱠᱛᱚ ᱵᱩᱞᱩᱜ ᱢᱮ, ᱨᱩᱢᱩᱜ ᱢᱮ, ᱦᱚᱲ ᱮᱲᱮ ᱠᱚᱢᱮ, ᱟᱨ ᱯᱷᱩᱴᱵᱚᱞ ᱮᱱᱮᱡ ᱢᱮ, ᱯᱟᱛᱟ ᱫᱟᱬᱟᱱ ᱢᱮ, ᱱᱚᱣᱟ ᱠᱚᱨᱮ ᱫᱚ ᱢᱮᱢᱮᱱ ᱵᱟᱭ ᱦᱩᱭᱩᱜᱼᱟ᱾ ᱦᱚᱲ ᱟᱹᱣᱲᱤ ᱜᱮ ᱮᱠᱫᱚᱢ ᱫᱚᱨᱭᱟ ᱫᱟᱜ ᱞᱮᱠᱟ ᱠᱚ ᱞᱤᱸᱜᱤ ᱡᱟᱣᱨᱟᱜ ᱠᱟᱱᱟ᱾ ᱟᱨ ᱱᱚᱛᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱡᱚᱜ ᱠᱟᱱᱟ, ᱛᱚ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ ᱠᱚ ᱟᱵᱚᱨᱮᱱ ᱨᱚᱲ ᱜᱮ ᱵᱟᱹᱱᱩᱜᱼᱟ᱾ ᱟᱫᱚ ᱱᱚᱝᱠᱟᱱ ᱥᱚᱢᱚᱭ ᱨᱮ ᱟᱵᱚ ᱱᱚᱝᱠᱟᱱ ᱯᱚᱨᱤᱥᱛᱷᱤᱛᱤ ᱨᱮᱵᱚ ᱥᱮᱴᱮᱨ ᱟᱠᱟᱱᱟ᱾ ᱤᱱᱟᱹᱠᱷᱟᱱ ᱪᱮᱫ ᱞᱮᱠᱟ ᱛᱮᱵᱚ ᱵᱟᱧᱪᱟᱜᱼᱟ? ᱛᱚ ᱛᱮᱦᱮᱧᱟᱜ ᱯᱨᱚᱵᱷᱟᱛ ᱠᱷᱚᱵᱚᱨ ᱨᱮ ᱤᱧᱟᱹᱜ ᱡᱟᱦᱟᱸ ᱟᱨᱴᱤᱠᱮᱞ ᱚᱞ ᱟᱠᱟᱱᱟ, ᱚᱱᱟᱨᱮ ᱚᱱᱟ ᱨᱮᱭᱟᱜ ᱤᱥᱟᱨᱟ ᱢᱮᱱᱟᱜᱼᱟ᱾ ᱞᱮᱠᱤᱱ ᱟᱯᱮ ᱚᱱᱟ ᱨᱮᱭᱟᱜ ᱫᱚ ᱠᱟᱹᱴᱤᱡ ᱤᱧᱟᱹᱜ ᱞᱮᱵᱮᱞ ᱛᱤᱧ ᱵᱩᱡᱷᱟᱹᱣ ᱠᱮᱫᱟ᱾ ᱱᱚᱝᱠᱟᱱ ᱡᱟᱹᱛᱤ ᱦᱚᱸᱠᱚ ᱵᱟᱧᱪᱟᱜᱼᱟ᱾ ᱞᱮᱠᱤᱱ ᱡᱮᱛᱮ ᱦᱚᱲ ᱢᱤᱫᱴᱟᱝ ᱢᱟᱨᱟᱝ ᱠᱩᱠᱢᱩ ᱧᱮᱞ ᱦᱩᱭᱩᱜᱼᱟ᱾ ᱡᱮᱥᱮ ᱟᱵᱚ ᱠᱚᱦᱚᱸ ᱠᱩᱠᱢᱩ ᱵᱚ ᱧᱮᱞᱮᱫ ᱜᱮᱭᱟ, ᱡᱮ ᱤᱧᱟᱹᱜ ᱜᱟᱹᱰᱤ ᱛᱟᱦᱮᱱ ᱢᱟ, ᱢᱟᱨᱟᱝ ᱚᱲᱟᱜ ᱛᱟᱦᱮᱱ ᱢᱟ, ᱴᱟᱠᱟ ᱯᱩᱭᱥᱟᱹ, ᱜᱤᱫᱽᱨᱟᱹ ᱠᱚ ᱚᱞ ᱯᱟᱲᱦᱟᱜ ᱢᱟ, ᱚᱱᱠᱟᱱᱟᱜ ᱠᱩᱠᱢᱩ᱾ ᱵᱮᱥ ᱠᱩᱠᱢᱩ ᱠᱟᱱᱟ᱾ ᱛᱚ ᱥᱚᱢᱟᱡᱟᱜ ᱠᱩᱠᱢᱩ ᱦᱚᱸ ᱧᱮᱞ ᱫᱚᱨᱠᱟᱨ, ᱡᱮ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ ᱟᱞᱮ ᱦᱚᱸ ᱡᱮᱛᱮ ᱦᱚᱲ ᱥᱩᱠ ᱥᱟᱱᱛᱤ ᱨᱮᱞᱮ ᱛᱟᱦᱮᱱ ᱢᱟ, ᱨᱮᱸᱜᱮᱡ ᱚᱨᱮᱡ ᱟᱞᱚ ᱞᱮ ᱛᱟᱦᱮᱱ ᱢᱟ, ᱟᱨ ᱦᱤᱝᱥᱟᱹ ᱠᱚ, ᱰᱟᱹᱱ ᱠᱚ, ᱵᱩᱞᱩᱜ ᱠᱚ ᱪᱟᱵᱟᱜ ᱢᱟ᱾ ᱱᱚᱣᱟ ᱡᱮᱛᱮ ᱦᱚᱲ ᱞᱟᱹᱜᱤᱫ ᱠᱩᱠᱢᱩ᱾ ᱟᱫᱚ ᱡᱮᱛᱮ ᱦᱚᱲ ᱞᱟᱹᱜᱤᱫ ᱠᱩᱠᱢᱩ ᱟᱵᱚᱣᱟᱜ ᱵᱟᱹᱱᱩᱜᱼᱟ᱾ ᱛᱚ ᱢᱤᱫᱴᱟᱝ ᱠᱩᱠᱢᱩ ᱧᱮᱞ ᱦᱩᱭᱩᱜᱼᱟ᱾ ᱫᱚᱥᱟᱨ ᱫᱚ ᱥᱚᱢᱟᱡᱽ ᱥᱩᱫᱷᱟᱹᱨ ᱞᱟᱹᱠᱛᱤᱜ ᱠᱟᱱᱟ᱾ ᱫᱤᱱ ᱜᱮᱵᱚ ᱵᱩᱞᱩᱜ ᱟᱵᱚ, ᱱᱮᱭᱟᱜ ᱟᱵᱚ, ᱵᱷᱳᱴ ᱵᱚ ᱠᱤᱨᱤᱧ ᱟᱹᱠᱷᱨᱤᱧᱟ, ᱰᱟᱹᱱ ᱧᱩᱛᱩᱢ ᱛᱮ ᱦᱚᱲ ᱵᱚ ᱜᱚᱡ ᱠᱚᱣᱟ, ᱦᱤᱸᱥᱟᱹ ᱥᱩᱭᱟᱹ, ᱠᱩᱲᱤ ᱢᱚᱦᱤᱞᱟ ᱵᱤᱨᱳᱫᱷᱤ ᱢᱟᱱᱚᱥᱤᱠᱛᱟ ᱟᱨ ᱫᱷᱚᱨᱢᱟᱱᱛᱚᱨᱚᱱ, ᱟᱵᱚ ᱮᱴᱟᱜ ᱫᱷᱚᱨᱚᱢ ᱠᱚ ᱥᱮᱫ ᱠᱚ ᱚᱨᱮᱫ ᱵᱚᱱᱟ, ᱱᱚᱝᱠᱟ ᱱᱚᱝᱠᱟ ᱛᱮᱵᱚ ᱪᱟᱵᱟᱜ ᱠᱟᱱᱟ᱾ ᱟᱫᱚ ᱱᱚᱰᱮ ᱥᱚᱢᱟᱡᱽ ᱥᱩᱫᱷᱟᱹᱨ, ᱱᱚᱣᱟ ᱨᱩᱢᱩᱜ ᱠᱚ, ᱵᱩᱞᱩᱜ ᱠᱚ, ᱰᱟᱸᱰᱚᱢ ᱠᱚ, ᱵᱟᱨᱚᱱ ᱠᱚ, ᱰᱟᱹᱱ ᱯᱟᱱᱛᱮ ᱠᱚ, ᱵᱷᱳᱴ ᱠᱤᱨᱤᱧ ᱟᱹᱠᱷᱨᱤᱧ ᱠᱚ, ᱟᱨ ᱟᱹᱛᱩ ᱟᱹᱛᱩ ᱨᱮ ᱵᱩᱞ ᱢᱟᱛᱟᱞ ᱢᱩᱨᱩᱠ ᱢᱟᱹᱡᱷᱤ ᱠᱚ, ᱱᱚᱣᱟ ᱨᱮ ᱥᱩᱫᱷᱟᱹᱨ ᱞᱟᱹᱠᱛᱤᱜ ᱠᱟᱱᱟ᱾ ᱟᱨ ᱥᱚᱢᱟᱡᱽ ᱥᱩᱫᱷᱟᱹᱨ ᱡᱩᱫᱤ ᱵᱟᱭ ᱦᱩᱭᱩᱜᱼᱟ, ᱟᱵᱚ ᱮᱱᱮᱡ ᱥᱮᱨᱮᱧ, ᱵᱚᱞ ᱮᱱᱮᱡ, ᱫᱟᱬᱟᱱ ᱨᱮᱜᱮ ᱵᱚ ᱛᱟᱦᱮᱱᱟ ᱥᱮ᱾ ᱥᱩᱫᱷᱟᱹᱨ ᱦᱩᱭᱩᱜ ᱠᱷᱟᱱ ᱫᱚ ᱟᱹᱰᱤ ᱵᱤᱪᱟᱹᱨ ᱦᱩᱭᱩᱜᱼᱟ, ᱪᱮᱫᱟᱜ ᱵᱚ ᱥᱩᱫᱷᱟᱹᱨᱚᱜᱼᱟ? ᱱᱚᱣᱟ ᱫᱚ ᱢᱟᱨᱟᱝ ᱠᱩᱠᱢᱩ ᱥᱟᱹᱨᱤᱛᱮ ᱦᱩᱭᱩᱜᱼᱟ᱾ ᱡᱮᱥᱮ ᱢᱤᱫᱴᱟᱝ ᱚᱞᱚᱜ ᱯᱟᱲᱦᱟᱜ ᱜᱤᱫᱽᱨᱟᱹ ᱡᱩᱫᱤ ᱰᱟᱠᱛᱚᱨ ᱵᱮᱱᱟᱜ ᱥᱟᱱᱟᱭᱟ ᱪᱮ ᱤᱧᱡᱤᱱᱤᱭᱟᱨ, ᱤᱱᱟᱹᱠᱷᱟᱱ ᱯᱟᱲᱦᱟᱜ ᱦᱩᱭᱩᱜᱼᱟ ᱥᱮ? ᱫᱤᱱ ᱯᱟᱛᱟᱭ ᱫᱟᱬᱟᱱᱟ, ᱵᱚᱞ ᱮᱱᱮᱡ? ᱵᱟᱝ ᱜᱮ᱾ ᱚᱸᱰᱮ ᱜᱮ ᱥᱚᱢᱟᱡᱽ ᱥᱩᱫᱷᱟᱹᱨ᱾ ᱤᱧ ᱫᱚ ᱯᱟᱛᱟ ᱫᱟᱬᱟᱱ, ᱵᱚᱞ ᱮᱱᱮᱡ, ᱱᱚᱣᱟ ᱫᱚ ᱵᱟᱹᱜᱤ ᱠᱟᱛᱮ ᱯᱟᱲᱦᱟᱜ ᱦᱩᱭᱟᱹᱧᱟ᱾